ᱜᱚᱢᱠᱮ, ᱵᱟᱝ ᱦᱚᱧᱦᱟᱨᱤᱧ ᱠᱟᱱᱟᱭ᱾ ᱩᱱᱤ ᱫᱚ ᱵᱟᱦᱚᱧᱦᱟᱨ ᱜᱮ᱾ ᱴᱷᱤᱠ ᱜᱮᱭᱟ, ᱩᱱᱤ ᱵᱟᱹᱨᱩ ᱠᱚᱲᱟ ᱦᱚᱸ᱾ ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱤᱦᱤᱧ ᱫᱚ 8 ᱛᱟᱹᱨᱤᱠᱷ ᱥᱮᱛᱟᱜ ᱠᱟᱱᱟ᱾ ᱱᱩᱭ ᱞᱮ ᱵᱤᱴᱤ, ᱱᱩᱭ ᱛᱤᱱᱟᱹᱜ ᱢᱟᱹᱦᱱᱟᱹ ᱦᱩᱭᱩᱜ ᱠᱟᱱᱟᱭ ᱱᱤᱭᱟᱹ ᱵᱟᱨ ᱫᱚ? 8 ᱢᱟᱹᱦᱱᱟᱹ ᱦᱩᱭᱩᱜ ᱞᱟᱹᱜᱤᱫ ᱠᱟᱱᱟ, ᱦᱮᱸ ᱥᱮ ᱵᱟᱝ? ᱥᱮ ᱱᱚᱣᱟ ᱢᱟᱹᱦᱱᱟᱹ? ᱱᱚᱣᱟ ᱢᱟᱹᱦᱱᱟᱹ ᱡᱟᱱᱩᱣᱟᱨᱤ ᱨᱮ ᱦᱩᱭᱱᱟ᱾ ᱱᱚᱣᱟ 24 ᱛᱟᱹᱨᱤᱠᱷ ᱥᱮᱴᱮᱨ ᱞᱮᱱᱠᱷᱟᱡ ᱫᱚ ᱦᱟᱸᱜ ᱱᱚᱣᱟ ᱢᱟᱹᱦᱱᱟᱹ ᱦᱩᱭᱩᱜᱼᱟ᱾ ᱡᱟᱱᱩᱣᱟᱨᱤ ᱫᱚ 8 ᱢᱟᱹᱦᱱᱟᱹ ᱦᱩᱭ ᱠᱟᱱᱟ᱾ ᱛᱚ ᱯᱷᱨᱮᱱᱰᱥ, ᱱᱚᱣᱟ ᱵᱷᱤᱰᱤᱭᱳ ᱫᱚ ᱦᱟᱸᱜ ᱦᱚᱞᱟ ᱨᱮᱱᱟᱜ ᱠᱟᱱᱟ, ᱦᱚᱞᱟ ᱨᱮᱱᱟᱜ ᱵᱤᱥᱚᱭ ᱛᱮ ᱵᱮᱱᱟᱣ ᱠᱟᱱᱟ᱾ ᱟᱨ ᱱᱚᱣᱟ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱱᱚᱰᱮ ᱵᱮᱱᱟᱣᱮᱫ ᱛᱟᱞᱮᱭᱟ ᱢᱤᱫᱴᱮᱡ ᱢᱤᱥᱮᱥ ᱮᱱᱰ ᱢᱤᱥᱴᱟᱨ ᱯᱩᱱᱚᱢ᱾ ᱟᱨ ᱜᱟᱛᱮ ᱠᱚ, ᱟᱞᱮ ᱫᱚ ᱨᱩᱠᱷᱟ ᱥᱩᱠᱷᱟ ᱜᱮ ᱢᱮᱱᱟᱜ ᱟᱠᱟᱫ ᱞᱮᱭᱟ᱾ ᱛᱮᱦᱮᱧ 8 ᱫᱤᱱ ᱦᱩᱭᱩᱜ ᱠᱟᱱ ᱛᱟᱞᱮᱭᱟ ᱦᱟᱸᱜ, ᱟᱨ ᱦᱤᱡᱩᱜ ᱠᱟᱱ ᱥᱩᱠᱨᱵᱟᱨ ᱜᱟᱯᱟ ᱢᱮᱭᱟᱝ ᱛᱮᱜᱮ ᱦᱟᱸᱜ ᱟᱞᱮᱭᱟᱜ ᱜᱷᱟᱴ ᱫᱚ ᱦᱟᱸᱜ ᱦᱩᱭᱩᱜ ᱠᱟᱱᱟ ᱦᱟᱸᱜ᱾ ᱛᱚ ᱚᱱᱟ ᱠᱟᱹᱦᱤᱛᱮ ᱫᱟᱠᱟ ᱦᱚᱸ ᱠᱷᱟᱹᱞᱤ ᱫᱟᱜ ᱢᱟᱹᱰᱤ ᱫᱟᱠᱟ ᱛᱟᱞᱮ ᱟᱨ ᱟᱹᱞᱩ ᱵᱷᱟᱨᱛᱟ ᱛᱟᱞᱮ ᱟᱨ ᱢᱟᱹᱨᱤᱪ ᱥᱩᱱᱩᱢ ᱮᱢᱟᱱ ᱫᱚ ᱪᱮᱫ ᱜᱮ ᱵᱟᱝ᱾ ᱛᱚ ᱜᱟᱛᱮ ᱠᱚ, ᱡᱟᱭᱦᱳᱠ, ᱢᱟ ᱵᱷᱤᱰᱤᱭᱳ ᱫᱚ ᱞᱟᱦᱟ ᱥᱮᱫ ᱧᱮᱞ ᱛᱟᱵᱚᱱ ᱯᱮ᱾ ᱢᱟ, ᱥᱮᱞᱯᱷᱤ ᱦᱟᱛᱟᱣ ᱠᱟᱜ ᱢᱮ᱾ ᱥᱮᱞᱯᱷᱤ ᱦᱟᱛᱟᱣ ᱠᱟᱜ ᱢᱮ᱾ ᱥᱟᱱᱟᱢ ᱠᱚ ᱥᱮ? ᱱᱟᱥᱤᱠ, ᱱᱟᱥᱤᱠ, ᱯᱩᱱᱟ, ᱯᱩᱱᱟ, ᱵᱩᱢᱵᱟᱭ᱾ ᱟᱞᱮ ᱱᱩᱠᱤᱱ ᱡᱟᱭᱜᱟ ᱨᱮ ᱵᱩᱢᱵᱟᱭ᱾ ᱤᱭᱩᱴᱩᱵᱽ ᱪᱮᱱᱮᱞ ᱠᱟᱱᱟ ᱱᱤᱭᱟᱹ ᱫᱚ᱾ ᱢᱟ, ᱢᱟ, ᱢᱟ᱾ ᱚᱱᱟ ᱨᱮᱞᱮ ᱦᱮᱡ ᱠᱟᱱᱟ, ᱞᱮᱠᱤᱱ ᱱᱤᱛᱚᱜ ᱱᱩᱠᱩ ᱞᱮ ᱵᱮᱠ ᱟᱠᱚ ᱠᱟᱱᱟ, ᱱᱚᱣᱟ ᱜᱟᱹᱰᱤ ᱡᱚᱠᱷᱚᱱ ᱥᱴᱟᱨᱴᱚᱜᱼᱟ, ᱛᱟᱨᱯᱚᱨ ᱫᱚ ᱟᱞᱮ ᱫᱚ ᱪᱟᱞᱟᱜᱼᱟ᱾ ᱴᱷᱤᱠ ᱜᱮᱭᱟ᱾ ᱫᱚᱨᱥᱚᱠ ᱠᱚ ᱦᱟᱯᱮ ᱠᱚ ᱧᱮᱞ ᱠᱟᱱᱟ, ᱥᱟᱵᱥᱠᱨᱟᱭᱤᱵ ᱯᱮ, ᱚᱱᱟ ᱫᱚ ᱟᱞᱚ ᱯᱮ ᱞᱟᱹᱠᱛᱤ᱾ ᱥᱟᱵᱥᱠᱨᱟᱭᱤᱵ ᱠᱟᱜ ᱯᱮ ᱱᱚᱝᱠᱟ ᱜᱮ᱾ ᱢᱟᱱᱮ ᱦᱟᱹᱛᱤ ᱫᱚ ᱛᱮᱦᱮᱧ ᱫᱚ ᱵᱳᱢᱵᱟᱭ ᱪᱟᱞᱟᱜ ᱠᱟᱱᱟ᱾ ᱵᱟᱥ, ᱢᱟ, ᱢᱟ, ᱟᱞᱮ, ᱟᱞᱮ᱾ ᱦᱮᱸ᱾ ᱢᱟ, ᱢᱟ᱾ ᱫᱚᱨᱥᱚᱠ ᱠᱚ ᱢᱮᱱᱟ, ᱦᱟᱹᱛᱤ ᱪᱟᱞᱟᱜ ᱠᱟᱱᱟ, ᱢᱟᱱᱮ ᱛᱤᱱᱟᱹᱜ ᱢᱟᱨᱟᱝ ᱠᱟᱛᱷᱟ ᱠᱚ ᱨᱚᱲ ᱮᱫᱟ, ᱢᱟᱱᱮ᱾ ᱟᱞᱮ ᱱᱚᱛᱮ ᱟᱯᱮ ᱴᱷᱮᱱ ᱜᱟᱹᱰᱤ ᱥᱮᱴᱮᱨ ᱠᱟᱱᱟ᱾ ᱛᱤᱱᱟᱹᱜ ᱢᱟᱨᱟᱝ ᱦᱚᱲ ᱪᱟᱞᱟᱜ ᱠᱟᱱᱟ ᱢᱮᱱᱛᱮ᱾ ᱱᱚᱝᱠᱟ ᱦᱩᱭᱩᱜ ᱠᱟᱱᱟ, ᱱᱤᱛᱚᱜ ᱟᱞᱮ 11 ᱵᱟᱡᱮ ᱞᱮᱠᱟ ᱦᱮᱱᱟᱜ ᱟᱠᱟᱫ ᱞᱮᱭᱟ᱾ ᱞᱟᱭᱤᱠ ᱠᱟᱛᱟ ᱯᱮ᱾ 11:30 ᱵᱟᱡᱮ ᱞᱮᱠᱟ ᱜᱟᱹᱰᱤ ᱟᱲᱟᱜᱟ ᱱᱚᱸᱰᱮ ᱠᱷᱚᱱᱟᱜ᱾ ᱱᱚᱸᱰᱮ ᱠᱷᱚᱱ ᱱᱩᱠᱩ ᱫᱚᱠᱚ ᱪᱟᱞᱟᱜ ᱠᱟᱱᱟ ᱦᱟᱸᱜ, ᱟᱨ ᱟᱞᱮ ᱫᱚ ᱚᱸᱰᱮ ᱠᱷᱚᱱᱟᱜ ᱞᱮ ᱨᱩᱣᱟᱹᱲᱟ ᱦᱟᱸᱜ᱾ ᱱᱚᱜᱼᱚᱭ ᱞᱟᱭᱤᱠ ᱟᱯᱮ᱾ ᱞᱟᱭᱤᱠ ᱟᱯᱮ, ᱥᱟᱵᱥᱠᱨᱟᱭᱤᱵ ᱯᱮ, ᱦᱟᱹᱛᱤ ᱪᱮᱫ ᱞᱮᱠᱟ ᱠᱚ ᱪᱟᱞᱟᱣᱮᱱᱟ ᱢᱮᱱᱛᱮ᱾ ᱩᱱᱤ ᱜᱮ ᱨᱚᱲ ᱦᱚᱪᱚᱭᱮ᱾ ᱴᱷᱤᱠ, ᱴᱷᱤᱠ, ᱴᱷᱤᱠ᱾ ᱚᱱᱟ ᱜᱮ᱾ ᱢᱟᱥᱴᱟᱨ ᱫᱟ ᱪᱟᱞᱟᱜ ᱠᱟᱱᱟ᱾ ᱢᱟᱥᱴᱟᱨ ᱫᱟ, ᱢᱟᱥᱴᱟᱨ ᱫᱟ ᱞᱟᱭᱤᱴ ᱨᱮ ᱢᱮᱱᱟᱭᱟ, ᱪᱟᱞᱟᱜ ᱠᱟᱱᱟ᱾ ᱯᱩᱨᱟᱹ ᱞᱟᱸᱫᱟᱭ ᱫᱟᱭ ᱱᱤᱛ ᱫᱚ, ᱨᱚᱲ ᱵᱟᱭ ᱨᱚᱲ ᱫᱟ᱾ नीचे डलवा देते सीट की। ᱮᱠ ᱱᱚᱢᱵᱚᱨ ᱛᱟᱦᱮᱸ ᱛᱟᱠᱚ, ᱮᱠ ᱱᱚᱢᱵᱚᱨ᱾ ᱮᱠ ᱱᱚᱢᱵᱚᱨ ᱨᱮᱜᱮ ᱛᱟᱦᱮᱱ ᱠᱟᱱᱟ, ᱪᱟᱞᱟᱜ ᱠᱟᱱᱟ, ᱦᱚᱲ ᱠᱚ ᱧᱮᱞ ᱠᱚ, ᱦᱟᱱᱠᱩ ᱠᱚ ᱧᱮᱞ ᱛᱤᱧ᱾ ᱯᱷᱳᱴᱳ ᱠᱟᱱ ᱜᱮᱭᱟ, ᱧᱮᱞ ᱛᱚᱨᱟ ᱠᱚ᱾ ᱞᱟᱭᱤᱵᱷ ᱞᱟᱭᱤᱵᱷ ᱱᱚᱝᱠᱟ ᱯᱮᱲᱟ ᱢᱟ ᱧᱮᱞᱮ ᱯᱮ, ᱮᱠᱟᱴᱤ ᱜᱟᱹᱰᱤ ᱫᱚ ᱵᱟᱠᱷᱟᱡ ᱵᱟᱭ ᱧᱟᱢ ᱱᱩᱭ ᱫᱚ ᱵᱟᱭ ᱧᱟᱢ ᱠᱟᱱᱟ᱾ ᱩᱱᱤ ᱫᱚ ᱵᱟᱭ ᱧᱟᱢ ᱠᱟᱱᱟ᱾ ᱦᱮᱸ, ᱴᱨᱮᱱ᱾ ᱴᱷᱤᱠ ᱜᱮᱭᱟ, ᱩᱱᱤ ᱵᱟᱹᱨᱩ ᱠᱚᱲᱟ ᱦᱚᱸ ᱧᱮᱞᱮ ᱯᱮ, ᱱᱚᱛᱮ ᱵᱟᱹᱨᱩ ᱠᱚᱲᱟ ᱦᱚᱸ ᱧᱮᱞ ᱯᱮ, ᱱᱩᱭ ᱛᱮᱭᱟᱝ ᱠᱟᱛᱮ ᱮᱠᱫᱚᱢ᱾ ᱴᱷᱤᱠ ᱜᱮᱭᱟ, ᱛᱟᱦᱚᱞᱮ ᱟᱞᱮ, ᱤᱧ, ᱱᱩᱭ, ᱱᱩᱭ, ᱟᱞᱮ ᱠᱚᱫᱚᱞᱮ ᱨᱩᱣᱟᱹᱲᱟ᱾ ᱦᱮᱸ, ᱨᱩᱣᱟᱹᱲᱟ ᱯᱮ ᱦᱟᱸᱜ, ᱟᱨ ᱤᱧ ᱫᱚᱧ ᱪᱟᱞᱟᱜ ᱠᱟᱱᱟ᱾ ᱪᱟᱞᱟᱜᱼᱟ, ᱫᱮᱡ ᱩᱛᱟᱹᱨ ᱟᱠᱟᱱᱟ᱾ ᱫᱮᱡ ᱠᱟᱱ ᱜᱟᱹᱰᱤ ᱨᱮ᱾ ᱤᱧ ᱫᱚ ᱫᱚᱢᱮ ᱥᱮᱱ ᱧᱮᱞᱚᱜ ᱠᱟᱱᱟ᱾ 10 ᱢᱤᱱᱤᱴ ᱨᱮ ᱜᱟᱹᱰᱤ ᱟᱲᱟᱜ ᱟᱠᱚ, ᱢᱟᱱᱮ ᱥᱮᱴᱮᱨᱚᱜ ᱠᱟᱱ ᱜᱮᱭᱟᱞᱮ᱾ ᱴᱷᱤᱠ ᱜᱮᱭᱟ, ᱱᱟᱯᱟᱭ ᱛᱮ ᱪᱟᱞᱟᱜ ᱯᱮ᱾ ᱱᱟᱯᱟᱭ ᱯᱮ, ᱟᱯᱮ ᱦᱚᱸ ᱱᱟᱯᱟᱭ ᱜᱮ ᱛᱟᱦᱮᱱ ᱯᱮ᱾ ᱤᱧ ᱫᱩᱠ ᱫᱚ ᱟᱯᱮ ᱦᱚᱸ ᱱᱟᱯᱟᱭ ᱛᱮ ᱨᱩᱣᱟᱹᱲ ᱯᱮ᱾ ᱟᱯᱮ ᱦᱚᱸ ᱱᱟᱯᱟᱭ ᱛᱮ ᱨᱩᱣᱟᱹᱲ ᱯᱮ ᱱᱚᱝᱠᱟ ᱜᱮ᱾ ᱱᱩᱭ ᱫᱚ ᱵᱟᱦᱧᱟᱨᱤᱧ, ᱱᱩᱭ ᱦᱚᱸ ᱛᱮᱭᱟᱝ ᱠᱟᱱ ᱜᱮᱭᱟ᱾ ᱢᱟᱱᱮ ᱱᱩᱭ ᱫᱚ ᱫᱟᱫᱟ, ᱱᱩᱭ ᱫᱟᱫᱟ ᱪᱤᱛᱠᱟᱨ ᱠᱟᱱᱟ, ᱱᱩᱭ ᱫᱚ ᱢᱟᱥᱟ ᱥᱟᱹᱲᱩ, ᱱᱩᱭ ᱧᱮᱞᱮ ᱯᱮ, ᱧᱮᱞ ᱠᱟᱜ ᱯᱮ᱾ ᱢᱟᱥᱟ ᱥᱟᱹᱲᱩ ᱠᱟᱱ ᱜᱮᱭᱟ ᱱᱩᱭ, ᱪᱚᱥᱢᱟ ᱫᱷᱟᱨᱤ᱾ ᱟᱨ ᱱᱚᱣᱟ ᱫᱚ ᱠᱟᱱᱟ ᱵᱳᱠᱟᱨᱳ ᱥᱴᱮᱥᱚᱱ᱾ ᱵᱳᱠᱟᱨᱳ ᱥᱴᱮᱥᱚᱱ ᱞᱮ ᱥᱮᱴᱮᱨ ᱟᱠᱟᱱᱟ᱾ ᱵᱷᱟᱞᱤ ᱜᱮᱭᱟ, ᱚᱱᱠᱟ ᱜᱮ ᱡᱟᱦᱟᱸ ᱞᱮᱠᱟ ᱟᱯᱮ ᱫᱚ, ᱟᱯᱮ ᱤᱭᱟᱹ ᱛᱮᱜᱮ ᱛᱟᱦᱮᱱᱟ᱾ ᱞᱟᱦᱟ ᱥᱮᱫ᱾ ᱴᱷᱤᱠ ᱜᱮᱭᱟ, ᱴᱷᱤᱠ ᱜᱮᱭᱟ᱾ ᱜᱚᱴᱟ ᱤᱭᱟᱹ ᱛᱮᱜᱮ ᱵᱟᱲᱟᱭ ᱛᱟᱵᱚᱱ ᱜᱮᱭᱟ ᱠᱚ᱾